ᱟᱨ ᱱᱚᱜᱼᱚ ᱱᱚᱝᱠᱟ ᱠᱚᱱᱰᱤᱥᱚᱱ ᱨᱮᱱᱟᱜ ᱜᱟᱹᱰᱤ, ᱜᱟᱹᱰᱤ ᱨᱮᱱᱟᱜ ᱠᱚᱱᱰᱤᱥᱚᱱ ᱟᱹᱰᱤ ᱠᱷᱟᱨᱟᱯ ᱜᱮ᱾ ᱢᱟᱱᱮ ᱤᱧᱟᱹᱜ ᱢᱟᱰᱩᱥ ᱵᱚᱠᱚᱧ, ᱚᱠᱟᱨᱮ ᱵᱚᱠᱚᱧ ᱵᱟᱡᱟᱣᱮᱱᱟ? ᱯᱩᱨᱟᱹ ᱢᱟᱭᱟᱝ ᱚᱰᱚᱠ᱾ ᱥᱟᱱᱟᱢ ᱠᱚᱜᱮ ᱡᱚᱦᱟᱨ ᱜᱮ ᱛᱟᱵᱚᱱ᱾ ᱟᱨ ᱛᱮᱦᱮᱧ ᱫᱚ ᱱᱟᱦᱟᱜ ᱚᱲᱟᱜ ᱠᱷᱚᱱᱟᱜ ᱯᱟᱠᱟᱯᱟᱠᱤ 100 ᱠᱤᱞᱳᱢᱤᱴᱟᱨ ᱜᱟᱱ ᱥᱟᱺᱜᱤᱧ ᱦᱮᱡ ᱦᱩᱭ ᱟᱠᱟᱱᱟ ᱛᱟᱵᱚᱱ, ᱱᱚᱣᱟ ᱯᱩᱨᱱᱟᱯᱟᱱᱤ, ᱱᱚᱣᱟ ᱟᱞᱮ ᱵᱷᱚᱸᱡᱽ ᱫᱤᱥᱚᱢ ᱜᱮ ᱱᱟᱦᱟᱜ ᱯᱟᱲᱟᱜ ᱠᱟᱱᱟ᱾ ᱟᱫᱚ ᱛᱮᱦᱮᱧᱟᱜ ᱫᱚ ᱟᱹᱰᱤ ᱫᱩᱠ ᱥᱤᱱ ᱦᱩᱭᱱᱟ᱾ ᱟᱨ ᱫᱩᱠ ᱥᱤᱱ ᱫᱚ ᱱᱟᱦᱟᱜ ᱱᱚᱣᱟ ᱠᱟᱱᱟ ᱡᱮ ᱠᱷᱮᱞᱳ ᱨᱮᱢᱟ ᱦᱟᱨ ᱡᱤᱛ ᱢᱟ ᱛᱟᱦᱮᱱ ᱜᱮᱭᱟ, ᱠᱷᱮᱞᱳ ᱨᱮᱢᱟ ᱢᱤᱫᱴᱟᱜ ᱜᱳᱞ ᱛᱮᱞᱮ ᱦᱮᱨᱟᱭᱮᱱᱟ ᱛᱮᱦᱮᱧ ᱮᱦᱚᱵ ᱨᱮᱜᱮ᱾ ᱟᱫᱚ ᱠᱷᱮᱞᱳ ᱨᱮᱢᱟ ᱦᱟᱨᱟᱣ ᱠᱟᱛᱮ ᱢᱟ ᱩᱱᱟᱹᱜ ᱫᱩᱠ ᱡᱟᱹᱥᱛᱤ ᱵᱟᱞᱮ ᱵᱩᱡᱷᱟᱹᱣ ᱞᱮᱜᱼᱟ᱾ ᱟᱫᱚ ᱨᱩᱣᱟᱹᱲ ᱵᱮᱲᱟ ᱨᱮ ᱟᱞᱮᱭᱟᱜ ᱜᱟᱹᱰᱤ ᱢᱟᱱᱮ ᱮᱠᱥᱤᱰᱮᱱᱴ ᱞᱮᱠᱟ ᱦᱩᱭᱱᱟ᱾ ᱟᱫᱚ ᱮᱠᱥᱤᱰᱮᱱᱴ ᱫᱚ ᱱᱟᱦᱟᱜ ᱟᱞᱮᱭᱤᱡ ᱜᱟᱹᱰᱤ ᱵᱟᱞᱟ ᱢᱤᱫᱴᱟᱜ ᱜᱟᱹᱰᱤ ᱴᱷᱚᱠᱚᱨ ᱠᱮᱜᱼᱟ᱾ ᱟᱫᱚ ᱟᱞᱮᱭᱤᱡ ᱜᱟᱹᱰᱤ ᱰᱨᱟᱭᱵᱷᱟᱨᱟᱜ ᱵᱷᱩᱞ ᱫᱚ ᱵᱟᱝ ᱛᱟᱦᱮᱸ ᱞᱮᱱᱟ ᱮᱠᱪᱩᱭᱮᱞᱤ ᱫᱚ᱾ ᱟᱞᱮᱭᱟᱜ ᱜᱟᱹᱰᱤ ᱢᱟᱲᱟᱝ ᱨᱮ ᱢᱤᱫᱴᱟᱜ ᱜᱟᱹᱰᱤ ᱛᱟᱦᱮᱸ ᱞᱮᱱᱟ, ᱢᱮᱡᱤᱠ ᱜᱟᱹᱰᱤ᱾ ᱟᱫᱚ ᱴᱟᱴᱠᱟ ᱜᱮ ᱩᱱᱤ ᱟᱞᱮᱭᱟᱜ ᱢᱟᱲᱟᱝ ᱨᱮ ᱛᱤᱸᱜᱩ ᱜᱚᱫ ᱠᱟᱜ ᱛᱮ ᱱᱟᱦᱟᱜ ᱴᱟᱴᱠᱟ ᱴᱷᱚᱠᱚᱨ ᱜᱚᱫ ᱠᱮᱫᱮᱭᱟ᱾ ᱮᱱᱠᱷᱟᱱ ᱟᱞᱮ ᱩᱭᱤᱝᱜᱚᱨ ᱜᱟᱹᱰᱤ ᱨᱮᱱᱟᱜ ᱡᱟᱦᱟᱸ ᱛᱤᱱᱟᱹᱜ ᱢᱟᱲᱟᱝ ᱨᱮᱱᱟᱜ ᱯᱟᱨᱴᱥ ᱠᱚ ᱪᱮᱫ ᱠᱚ ᱛᱟᱦᱮᱱᱟ, ᱯᱟᱭᱤᱯ ᱠᱚ ᱪᱮ ᱪᱮᱫ ᱠᱚ, ᱤᱧᱡᱤᱱ ᱠᱚ, ᱮᱱᱠᱷᱟᱱ ᱚᱱᱟ ᱯᱚᱥᱟᱜ ᱧᱚᱜ ᱮᱱᱟ᱾ ᱮᱱᱠᱷᱟᱱ ᱱᱤᱛᱚᱜ ᱜᱟᱹᱰᱤ ᱛᱟᱞᱮ ᱵᱟᱭ ᱥᱴᱟᱨᱴᱚᱜ ᱠᱟᱱᱟ, ᱟᱹᱰᱤ ᱫᱩᱠ ᱜᱮᱢ ᱵᱩᱡᱷᱟᱹᱣᱟ᱾ ᱟᱨ ᱛᱮᱦᱮᱧ ᱫᱚ ᱚᱱᱠᱟ ᱢᱮᱱ ᱞᱮᱠᱷᱟᱱ ᱫᱚ ᱫᱤᱱ ᱦᱚᱸ ᱯᱟᱞᱮᱫ ᱚᱥᱟᱹᱜᱩᱱ ᱜᱮ ᱛᱟᱦᱮᱸ ᱞᱮᱱᱟ, ᱚᱱᱟ ᱤᱫᱤ ᱛᱮ ᱱᱟᱦᱟᱜ ᱱᱚᱣᱟ ᱫᱚ ᱦᱩᱭᱱᱟ᱾ ᱟᱨ ᱴᱟᱭᱤᱢ ᱫᱚ ᱱᱟᱦᱟᱜ ᱱᱤᱛᱚᱜ ᱫᱚ 4:54 ᱥᱟᱰᱮ ᱠᱟᱱᱟ ᱛᱟᱵᱚᱱ, ᱨᱩᱣᱟᱹᱲ ᱠᱟᱱᱟ ᱱᱟᱦᱟᱜ ᱞᱮ᱾ ᱟᱫᱚ ᱛᱮᱦᱮᱧ ᱫᱚᱞᱮ ᱟᱹᱭᱩᱵ ᱩᱛᱟᱹᱨᱚᱜᱼᱟ ᱯᱟᱞᱮᱫ, ᱡᱟᱦᱟᱸ ᱵᱩᱡᱷᱟᱹᱜ ᱠᱟᱱᱟ᱾ ᱟᱹᱭᱩᱵ ᱢᱟ ᱟᱹᱭᱩᱵᱚᱜ ᱪᱮᱛᱟᱱ ᱨᱮᱜᱮ ᱢᱮᱱᱟᱜᱼᱟ, ᱟᱨ ᱟᱹᱭᱩᱵᱚᱜ ᱜᱮᱭᱟ ᱱᱟᱦᱟᱜ ᱞᱮ᱾ ᱟᱫᱚ ᱚᱱᱟᱜᱮ ᱫᱩᱠ ᱥᱤᱱ ᱢᱟ ᱵᱩᱡᱷᱟᱹᱣᱮᱱᱟ᱾ ᱟᱨ ᱛᱮᱦᱮᱧᱟᱜ ᱠᱷᱮᱞᱳ ᱢᱟ ᱵᱟᱭ ᱜᱟᱱ ᱞᱮᱱ ᱜᱮᱭᱟ, ᱚᱱᱟ ᱢᱟ ᱫᱩᱠ ᱵᱩᱡᱷᱟᱹᱣᱮᱱᱟ, ᱯᱞᱟᱥ ᱱᱚᱣᱟ ᱜᱟᱹᱰᱤ ᱦᱚᱸ ᱛᱟᱞᱮ ᱠᱷᱟᱨᱟᱯ ᱮᱱᱟ, ᱟᱹᱰᱤ ᱫᱩᱠᱮᱢ ᱵᱩᱡᱷᱟᱹᱣᱟ᱾ ᱯᱷᱩᱴᱵᱚᱞ ᱠᱷᱮᱞᱳ ᱫᱚ ᱢᱤᱫ ᱦᱤᱥᱟᱹᱵ ᱛᱮᱫᱚ ᱟᱹᱰᱤ ᱥᱚᱦᱚᱡᱟ, ᱟᱨ ᱵᱟᱠᱷᱟᱱ ᱫᱚ ᱟᱹᱰᱤ ᱠᱚᱥᱴᱚ ᱜᱮᱭᱟ ᱛᱟᱵᱚᱱ᱾ ᱟᱨ ᱯᱷᱤᱴ ᱮᱢ ᱛᱟᱦᱮᱱ ᱠᱷᱟᱱ ᱫᱚ ᱱᱟᱦᱟᱜ ᱟᱹᱰᱤ ᱥᱚᱦᱚᱡ ᱜᱮᱭᱟ, ᱟᱨ ᱯᱷᱤᱴ ᱡᱩᱫᱤ ᱵᱟᱢ ᱛᱟᱦᱮᱱᱟ ᱮᱱᱠᱷᱟᱱ ᱫᱚ ᱯᱷᱩᱴᱵᱚᱞ ᱠᱷᱮᱞᱳ ᱫᱚ ᱟᱹᱰᱤ ᱠᱚᱥᱴᱚ ᱜᱮᱭᱟ᱾ ᱟᱨ ᱯᱷᱤᱴ ᱨᱮ ᱛᱟᱦᱮᱸ ᱠᱟᱛᱮᱫ ᱜᱮ ᱮᱱᱮᱡ ᱫᱚ ᱵᱮᱥᱟ ᱯᱷᱩᱴᱵᱚᱞ ᱠᱷᱮᱞᱳ ᱫᱚ, ᱟᱨ ᱯᱷᱤᱴ ᱨᱮ ᱵᱟᱢ ᱛᱟᱦᱮᱱ ᱠᱷᱟᱱ ᱫᱚ ᱤᱧᱟᱹᱜ ᱢᱮᱱ ᱫᱚ ᱟᱞᱚᱢ, ᱵᱟᱝ ᱮᱱᱮᱡ ᱜᱮ ᱵᱮᱥᱟ᱾ ᱟᱨ ᱛᱮᱦᱮᱧ ᱫᱚ ᱱᱟᱦᱟᱜ ᱤᱧ ᱫᱚ ᱯᱩᱨᱟᱹ ᱯᱷᱤᱴ ᱫᱚ ᱵᱟᱹᱧ ᱛᱟᱦᱮᱸ ᱞᱮᱱᱟ, ᱟᱨ ᱦᱮᱨᱟᱣ ᱫᱟᱲᱮ ᱢᱟ ᱛᱟᱦᱮᱱ ᱜᱮᱭᱟ, ᱠᱳᱥᱤᱥ ᱢᱟ ᱛᱟᱦᱮᱸ ᱞᱮᱱ ᱜᱮᱭᱟ, ᱛᱮᱦᱮᱧᱟᱜ ᱦᱚᱸ ᱟᱫᱚ ᱵᱟᱝ ᱜᱟᱱ ᱞᱮᱱᱟ᱾ ᱟᱫᱚ ᱨᱩᱣᱟᱹᱲ ᱠᱟᱱᱟ, ᱟᱫᱚ ᱜᱟᱹᱰᱤ ᱨᱮᱱᱟᱜ ᱯᱟᱨᱴᱥ ᱠᱚ ᱪᱮᱫ ᱞᱮᱠᱟ ᱪᱮᱫ ᱠᱚ ᱠᱷᱟᱨᱟᱯ ᱟᱠᱟᱱᱟ, ᱫᱟᱨᱮᱧ ᱫᱮᱠᱷᱟᱣ ᱧᱚᱜ ᱟᱯᱮᱭᱟ ᱛᱟᱵᱚᱱ᱾ ᱟᱨ ᱱᱚᱜᱼᱚᱭ ᱱᱚᱣᱟ ᱩᱭᱤᱝᱜᱚᱨ ᱜᱟᱹᱰᱤ ᱜᱮ ᱛᱟᱞᱮ ᱛᱮᱦᱮᱧ ᱫᱚ ᱰᱮᱢᱮᱡᱽ ᱮᱱᱟ ᱛᱟᱵᱚᱱ᱾ ᱟᱨ ᱱᱚᱜᱼᱚ ᱱᱚᱝᱠᱟ ᱠᱚᱱᱰᱤᱥᱚᱱ ᱨᱮᱱᱟᱜ ᱜᱟᱹᱰᱤ, ᱜᱟᱹᱰᱤ ᱨᱮᱱᱟᱜ ᱠᱚᱱᱰᱤᱥᱚᱱ ᱟᱹᱰᱤ ᱠᱷᱟᱨᱟᱯ ᱜᱮ, ᱢᱟᱱᱮ ᱥᱴᱟᱨᱴ ᱜᱮ ᱵᱟᱭ ᱥᱴᱟᱨᱴᱚᱜ ᱠᱟᱱᱟ᱾ ᱟᱫᱚ ᱱᱤᱛᱚᱜ ᱱᱟᱦᱟᱜ ᱜᱟᱹᱰᱤ ᱱᱟᱦᱟᱜ ᱞᱮ ᱯᱷᱳᱱ ᱟᱠᱟᱫᱮᱭᱟ, ᱱᱚᱣᱟ ᱵᱟᱹᱨᱯᱟᱫᱟ ᱠᱷᱚᱱᱟᱜ ᱦᱤᱡᱩᱜᱼᱟ ᱟᱨ ᱥᱮᱱᱚᱜᱼᱟ ᱱᱟᱦᱟᱜ ᱞᱮ ᱨᱤᱡᱟᱨᱵᱷ ᱠᱟᱛᱮᱫ᱾ ᱦᱮᱸ, ᱜᱟᱹᱰᱤ ᱥᱮᱴᱮᱨ ᱟᱠᱟᱱᱟ, ᱱᱚᱜᱼᱚᱭ ᱱᱚᱣᱟ ᱛᱮᱵᱚ ᱥᱮᱱᱚᱜᱼᱟ᱾ ᱟᱫᱚ ᱱᱚᱜᱼᱚᱭ ᱱᱚᱣᱟ ᱜᱟᱹᱰᱤ ᱛᱮᱜᱮ ᱱᱟᱦᱟᱜ ᱞᱮ ᱥᱮᱱᱚᱜᱼᱟ, ᱯᱟᱹᱨᱤ ᱯᱟᱹᱨᱤ ᱛᱮ ᱱᱟᱦᱟᱜ ᱞᱮ ᱥᱮᱱᱚᱜᱼᱟ᱾ ᱟᱨ ᱱᱚᱰᱮ ᱠᱷᱚᱱᱟᱜ ᱵᱟᱹᱨᱯᱟᱫᱟ ᱫᱚ ᱛᱟᱵᱚᱱ ᱟᱹᱰᱤ ᱥᱟᱺᱜᱤᱧ ᱜᱮᱭᱟ, 35 ᱠᱤᱞᱳᱢᱤᱴᱟᱨ ᱜᱟᱱ ᱥᱟᱺᱜᱤᱧ ᱦᱩᱭᱩᱜᱼᱟ᱾ ᱟᱨ ᱛᱮᱦᱮᱧ ᱢᱟ ᱦᱮᱨᱟ ᱢᱟᱞᱮ ᱦᱮᱨᱟᱭᱮᱱ ᱜᱮᱭᱟ, ᱟᱨ ᱯᱞᱟᱥ ᱱᱚᱣᱟ ᱜᱟᱹᱰᱤ ᱦᱚᱸ ᱱᱚᱜᱼᱚᱭ ᱱᱚᱝᱠᱟ ᱠᱚᱱᱰᱤᱥᱚᱱ, ᱟᱹᱰᱤ ᱫᱩᱠᱮᱢ ᱵᱩᱡᱷᱟᱹᱣᱟ᱾ ᱟᱨ ᱢᱟᱰᱨᱩᱥ ᱵᱚᱠᱚᱧ ᱫᱚ ᱱᱟᱥᱮᱱᱟᱜ ᱚᱱᱟ ᱞᱩᱴᱤ ᱨᱮ ᱵᱟᱡᱟᱣ ᱧᱚᱜ ᱮᱱᱟ, ᱵᱟᱪᱮ ᱵᱚᱠᱚᱧ? ᱚᱠᱟᱭᱮᱱᱟ ᱢᱟᱰᱨᱩᱥ? ᱚᱰᱚᱠ ᱮᱱᱟᱭ᱾ ᱚᱰᱚᱠ ᱮᱱᱟᱭ᱾ ᱞᱩᱴᱤ ᱨᱮ ᱵᱟᱡᱟᱣᱮᱱᱟ, ᱱᱟᱥᱮᱱᱟᱜ ᱢᱟᱭᱟᱝ ᱛᱟᱭ ᱚᱰᱚᱠ ᱧᱚᱜ ᱮᱱᱟ᱾ ᱟᱨ ᱠᱚᱲᱟ ᱠᱚᱫᱚ ᱚᱱᱠᱟ ᱫᱚ ᱪᱮᱫ ᱦᱚᱸ ᱵᱟᱞᱮ ᱪᱮᱠᱟ ᱟᱠᱟᱱᱟ, ᱠᱷᱟᱹᱞᱤ ᱜᱟᱹᱰᱤ ᱨᱮᱱᱟᱜ ᱠᱚᱱᱰᱤᱥᱚᱱ ᱜᱮ ᱱᱟᱦᱟᱜ ᱠᱷᱟᱨᱟᱯ ᱟᱠᱟᱱᱟ᱾ ᱱᱩᱭ ᱱᱟᱦᱟᱜ ᱢᱟᱰᱨᱩᱥ ᱵᱚᱠᱚᱧ, ᱚᱠᱟᱨᱮ ᱵᱚᱠᱚᱧ ᱵᱟᱡᱟᱣᱮᱱᱟ? ᱯᱩᱨᱟᱹ ᱢᱟᱭᱟᱝ ᱚᱰᱚᱠ ᱮᱱᱟ᱾ ᱟᱨ ᱪᱮᱠᱟᱭᱟᱢ, ᱟᱞᱮᱭᱟᱜ ᱵᱷᱩᱞ ᱢᱟ ᱵᱟᱭ ᱛᱟᱦᱮᱸ ᱞᱮᱱᱟ᱾ ᱜᱟᱹᱰᱤ ᱵᱟᱞᱟ ᱢᱟᱲᱟᱝ ᱨᱮ ᱴᱟᱴᱠᱟᱭ ᱛᱤᱸᱜᱩᱣᱟᱫ ᱞᱮᱭᱟ᱾ ᱟᱨ ᱱᱚᱜᱼᱚᱭ ᱱᱚᱣᱟ ᱜᱟᱹᱰᱤ ᱛᱮᱜᱮ ᱥᱮᱱ ᱦᱩᱭᱩᱜᱼᱟ, ᱩᱯᱟᱹᱭ ᱢᱟ ᱵᱟᱹᱪᱩᱜᱼᱟ ᱞᱟᱥᱴ ᱨᱮ᱾ ᱟᱨ ᱵᱚᱠᱚᱧ ᱢᱟ ᱪᱮᱫ ᱮᱢ ᱢᱮᱱ ᱧᱚᱜᱟ? ᱟᱨ ᱪᱮᱫ ᱤᱧ ᱢᱮᱱᱟ? ᱵᱟᱹᱧ ᱢᱮᱱᱟ ᱪᱮᱫ ᱦᱚᱸ᱾ ᱦᱮᱸ? ᱪᱮᱫ ᱦᱚᱸ ᱵᱟᱹᱧ ᱢᱮᱱᱟ᱾ ᱢᱟᱱᱮ ᱠᱩᱥᱤ ᱨᱮᱜᱮ ᱢᱮᱱᱟᱜ, ᱠᱩᱥᱤ ᱨᱮᱜᱮ ᱢᱮᱱᱟᱢᱟ? ᱵᱟᱝ᱾ ᱦᱮᱸ? ᱞᱟᱸᱫᱟᱭᱮᱫ ᱫᱚ᱾ ᱟᱫᱚ ᱱᱚᱣᱟ ᱜᱟᱹᱰᱤ ᱫᱚ ᱱᱟᱦᱟᱜ ᱞᱮ ᱵᱟᱹᱜᱤᱭᱟᱜ ᱠᱟᱱᱟ ᱛᱟᱵᱚᱱ ᱛᱮᱦᱮᱧ ᱫᱚ᱾ ᱵᱟᱹᱜᱤ ᱜᱮ ᱦᱩᱭᱩᱜᱼᱟ ᱪᱮ? ᱦᱳᱭ, ᱚᱱᱛᱮ ᱟᱛᱨᱟ ᱱᱟᱦᱟᱜ ᱠᱚ ᱤᱫᱤᱭᱟ᱾ ᱦᱳᱭ, ᱢᱟᱱᱮ ᱵᱟᱹᱨᱯᱟᱫᱟ ᱵᱷᱳᱨ ᱱᱟᱦᱟᱜ ᱠᱚ ᱤᱫᱤᱭᱟ, ᱵᱟᱹᱨᱯᱟᱫᱟ ᱨᱮ ᱡᱩᱛᱨᱟᱹᱣ ᱠᱟᱛᱮ ᱱᱟᱦᱟᱜ ᱜᱟᱯᱟ ᱢᱮᱭᱟᱝ ᱵᱷᱤᱛᱤᱨ ᱨᱮ ᱱᱟᱦᱟᱜ ᱠᱚ ᱤᱫᱤᱭᱟ ᱱᱚᱣᱟ ᱜᱟᱹᱰᱤ ᱫᱚ᱾ ᱟᱨ ᱛᱮᱦᱮᱧ ᱫᱚ ᱱᱟᱦᱟᱜ ᱮᱴᱟᱜ ᱜᱟᱹᱰᱤ ᱛᱮᱞᱮ ᱥᱮᱱᱚᱜᱼᱟ᱾ ᱟᱨ ᱛᱟᱵᱚᱱ ᱟᱹᱰᱤ ᱠᱚᱥᱴᱚ ᱢᱚᱥᱴᱚ ᱛᱮ ᱥᱮᱴᱮᱨ ᱦᱩᱭᱱᱟ ᱵᱟᱹᱨᱯᱟᱫᱟ᱾ ᱟᱨ ᱟᱛᱨᱟ ᱦᱚᱨ ᱫᱚ ᱴᱮᱢᱯᱩ ᱜᱟᱹᱰᱤ ᱛᱮᱞᱮ ᱦᱮᱡ ᱮᱱᱟ, ᱟᱨ ᱟᱛᱨᱟ ᱦᱚᱨ ᱫᱚ ᱢᱮᱡᱤᱠ ᱜᱟᱹᱰᱤ ᱛᱮ᱾ ᱟᱨ ᱴᱟᱭᱤᱢ ᱫᱚ ᱱᱟᱦᱟᱜ ᱱᱤᱛᱚᱜ ᱫᱚ 7:50 ᱥᱟᱰᱮ ᱠᱟᱱᱟ᱾ ᱟᱨ ᱱᱤᱛᱚᱜ ᱱᱟᱦᱟᱜ ᱜᱟᱹᱰᱤ ᱢᱤᱫᱴᱟᱝ ᱞᱮ ᱨᱤᱡᱟᱨᱵᱷ ᱟᱠᱟᱫᱼᱟ, ᱵᱚᱞᱮᱨᱳ ᱜᱟᱹᱰᱤ᱾ ᱚᱱᱟ ᱜᱟᱹᱰᱤ ᱛᱮ ᱱᱟᱦᱟᱜ ᱱᱚᱰᱮ ᱠᱷᱚᱱᱟᱜ ᱫᱚ ᱰᱟᱭᱨᱮᱠᱴ ᱚᱲᱟᱜ ᱩᱛᱟᱹᱨ ᱱᱟᱦᱟᱜ ᱞᱮ ᱥᱮᱱᱚᱜᱼᱟ᱾ ᱟᱨ ᱛᱮᱦᱮᱧ ᱢᱟ ᱚᱱᱮ ᱚᱱᱠᱟ ᱟᱹᱰᱤ ᱚᱥᱩᱵᱤᱫᱷᱟ, ᱟᱹᱰᱤ ᱫᱩᱠ ᱥᱤᱱ ᱜᱮ ᱦᱩᱭᱱᱟ ᱛᱟᱵᱚᱱ ᱚᱱᱮ ᱚᱱᱠᱟ᱾ ᱟᱫᱚ ᱮᱠᱥᱤᱰᱮᱱᱴ ᱢᱟ ᱦᱩᱭᱮᱱᱟ, ᱦᱚᱲ ᱵᱟᱞᱮ ᱪᱮᱠᱟ ᱞᱮᱱᱟ, ᱚᱱᱟᱜᱮ ᱢᱟᱨᱟᱝ ᱠᱟᱛᱷᱟ᱾ ᱟᱨ ᱦᱚᱲ ᱦᱩᱱᱟᱹᱝ ᱞᱮ ᱪᱮᱠᱟ ᱠᱚᱜ ᱠᱷᱟᱱ ᱫᱚ ᱟᱹᱰᱤ ᱚᱥᱩᱵᱤᱫᱷᱟ ᱦᱩᱭ ᱠᱚᱜᱼᱟ᱾ ᱟᱨ ᱜᱟᱹᱰᱤ ᱫᱚ ᱠᱷᱟᱨᱟᱯ ᱟᱠᱟᱱᱟ, ᱢᱟᱱᱮ ᱡᱩᱛᱨᱟᱹᱜ ᱜᱮᱭᱟ ᱱᱟᱦᱟᱜ᱾ ᱟᱫᱚ ᱱᱤᱛᱚᱜ ᱱᱟᱦᱟᱜ ᱱᱚᱣᱟ ᱠᱚᱨᱮ ᱠᱚᱲᱟ ᱠᱚᱜᱮ ᱫᱩᱲᱩᱵ ᱵᱟᱲᱟ ᱟᱠᱟᱱᱟᱞᱮ, ᱱᱚᱣᱟ ᱪᱮᱫ ᱪᱚᱠᱚ ᱠᱟᱱᱟ ᱤᱧ ᱦᱚᱸ ᱵᱟᱹᱧ ᱵᱟᱰᱟᱭᱟ᱾ ᱟᱨ ᱛᱮᱦᱮᱧ ᱫᱚ ᱠᱚᱲᱟ ᱠᱚᱦᱚᱸ ᱡᱤᱴᱟᱹᱝ ᱡᱟᱲᱟᱝ ᱵᱟᱲᱟ ᱱᱚᱜᱼᱚᱭ ᱱᱚᱝᱠᱟ ᱜᱟᱹᱰᱤ ᱜᱮ ᱱᱟᱦᱟᱜ ᱞᱮ ᱛᱟᱺᱜᱤ ᱟᱠᱟᱫ, ᱵᱚᱞᱮᱨᱳ ᱜᱟᱹᱰᱤ᱾ ᱟᱨ ᱛᱮᱦᱮᱧ ᱫᱚ ᱠᱤᱥᱟᱱ ᱫᱟ, क्या हुआ आपको? क्या हुआ? आज क्या हुआ? हैं? पूरा दुख में हो आज या किस खुशी में? आप इतना बड़े प्लेयर होकर ऐसा लेटोगे तो इतना बड़ा शहर में मेरे को तो बहुत दुख लगेगा। हैं? आज ऐसे ही जाना है। ऐसे ही? ᱟᱨ ᱛᱮᱦᱮᱧ ᱫᱚ ᱱᱚᱜᱼᱚᱭ ᱱᱚᱝᱠᱟ ᱵᱟᱡᱟᱨ ᱱᱟᱞᱦᱟ ᱞᱮ ᱥᱮᱱᱚᱜ ᱠᱟᱱ ᱞᱮᱠᱟ ᱞᱮ ᱧᱮᱞᱚᱜ ᱠᱟᱱᱟ, ᱠᱚᱲᱟ ᱦᱚᱸ ᱯᱷᱩᱴᱵᱚᱞ ᱯᱞᱮᱭᱟᱨ ᱞᱮᱠᱟ ᱜᱮ ᱵᱟᱞᱮ ᱧᱮᱞᱚᱜ ᱠᱟᱱᱟ ᱛᱟᱵᱚᱱ᱾ ᱛᱮᱦᱮᱧ ᱫᱚ ᱟᱹᱰᱤ ᱯᱩᱨᱟᱹ ᱫᱩᱠ ᱟᱨ ᱫᱩᱠ ᱥᱤᱱ ᱜᱮ᱾ ᱡᱚᱜᱚᱛ ᱫᱟ, ᱠᱩᱞᱤ ᱠᱮᱫ ᱠᱚᱣᱟᱢ ᱪᱮ ᱵᱟᱝᱟ? ᱛᱤᱱᱟᱹᱜ ᱫᱟᱢ ᱠᱚ ᱢᱮᱱᱮᱜᱼᱟ? ᱦᱮᱸ? ᱦᱳᱭ, ᱛᱤᱱᱟᱹᱜ ᱫᱟᱢ? ᱛᱤᱱᱟᱹᱜ ᱫᱟᱢ? ᱟᱹᱰᱤ ᱫᱟᱢ, ᱟᱹᱰᱤ ᱫᱟᱢ᱾ ᱟᱹᱰᱤ ᱫᱟᱢ, ᱛᱚᱵᱮ ᱵᱟᱝ ᱟᱵᱚ᱾ ᱦᱮᱞᱢᱮᱴ ᱜᱮ᱾ ᱟᱨ ᱱᱚᱜᱼᱚᱭ ᱱᱚᱣᱟ ᱵᱚᱞᱮᱨᱳ ᱜᱟᱹᱰᱤ ᱱᱟᱦᱟᱜ ᱥᱮᱴᱮᱨᱱᱟ, ᱱᱚᱜᱼᱚᱭ ᱱᱚᱣᱟ ᱵᱚᱞᱮᱨᱳ ᱜᱟᱹᱰᱤ ᱛᱮᱜᱮ ᱱᱟᱦᱟᱜ ᱞᱮ ᱥᱮᱱᱚᱜᱼᱟ ᱱᱟᱦᱟᱜ ᱛᱮᱦᱮᱧ ᱫᱚ᱾ ᱟᱨ ᱱᱤᱛᱚᱜ ᱫᱚ ᱦᱳᱴᱮᱞ ᱨᱮᱞᱮ ᱡᱚᱢ ᱧᱚᱜᱟ ᱛᱟᱵᱚᱱ, ᱱᱚᱣᱟ ᱥᱟᱜᱚᱨᱤᱠᱟ ᱦᱳᱴᱮᱞ᱾ ᱢᱟᱱᱮ ᱵᱚᱥ ᱥᱴᱮᱱᱰ ᱥᱩᱨ ᱨᱮ ᱱᱟᱦᱟᱜ ᱢᱮᱱᱟᱜ ᱞᱮᱭᱟ ᱱᱤᱛᱚᱜ ᱫᱚ᱾ ᱟᱨ ᱱᱚᱜᱼᱚ ᱱᱚᱣᱟ ᱦᱳᱴᱮᱞ ᱨᱮᱜᱮ ᱡᱚᱢ ᱵᱟᱲᱟ ᱠᱟᱛᱮ ᱱᱟᱦᱟᱜ ᱵᱤᱫᱟᱹᱭ ᱞᱮ ᱦᱟᱛᱟᱣ ᱞᱮ ᱤᱫᱤᱭᱟ᱾ ᱵᱚᱠᱚᱧ, ᱛᱮᱦᱮᱧ ᱫᱚ ᱵᱩᱞᱩᱝ ᱥᱟᱞᱟᱜ ᱜᱮ ᱫᱟᱠᱟ ᱫᱚ ᱧᱟᱢᱚᱜᱼᱟ, ᱩᱛᱩ ᱠᱚᱫᱚ ᱵᱟᱭ ᱧᱟᱢᱚᱜᱼᱟ᱾ ᱟᱫᱚ ᱛᱮᱦᱮᱧ ᱫᱚᱵᱚ ᱦᱮᱨᱟᱣ ᱟᱠᱟᱱ ᱫᱚ, ᱛᱮᱦᱮᱧ ᱫᱚ ᱢᱚᱴᱚᱱ ᱵᱟᱭ ᱧᱟᱢᱚᱜᱼᱟ᱾ ᱟᱫᱚ ᱢᱟᱹᱞᱤᱠ ᱠᱟᱱᱟᱢ ᱪᱮ ᱟᱢᱜᱮ, ᱮᱱᱠᱷᱟᱱᱮᱢ ᱡᱚᱢ ᱦᱚᱪᱚ ᱵᱚᱱ ᱠᱷᱟᱱ ᱢᱟ ᱴᱷᱤᱠ ᱜᱮᱭᱟ, ᱟᱹᱰᱤ ᱱᱟᱯᱟᱭ ᱠᱟᱛᱷᱟ ᱜᱮ᱾ ᱟᱨ ᱛᱟᱵᱚᱱ ᱵᱚᱞ ᱮᱱᱮᱡ ᱡᱤᱱᱤᱥ ᱫᱚ ᱟᱹᱰᱤ ᱠᱚᱥᱴᱚ ᱡᱤᱱᱤᱥ ᱠᱟᱱᱟ᱾ ᱢᱟᱱᱮ ᱯᱷᱤᱴᱮᱢ ᱛᱟᱦᱮᱱ ᱠᱷᱟᱱ ᱫᱚ ᱵᱮᱥᱮᱢ ᱮᱱᱮᱡᱼᱟ, ᱟᱨ ᱯᱷᱤᱴ ᱵᱟᱢ ᱛᱟᱦᱮᱱ ᱠᱷᱟᱱ ᱫᱚ ᱵᱮᱥ ᱫᱚ ᱵᱟᱢ ᱠᱷᱮᱞ ᱫᱟᱲᱮᱭᱟᱜᱼᱟ᱾ ᱟᱨ ᱵᱚᱞ ᱮᱱᱮᱡ ᱫᱚ ᱚᱱᱟ ᱫᱚᱝ ᱞᱟᱜᱽᱲᱮ ᱮᱱᱮᱡ ᱞᱮᱠᱟᱱ ᱡᱤᱱᱤᱥ ᱢᱟ ᱵᱟᱝ ᱠᱟᱱᱟ᱾ ᱢᱟᱱᱮ ᱟᱹᱰᱤ ᱢᱮᱦᱱᱚᱛ ᱢᱮᱱᱟᱜᱼᱟ ᱟᱨ ᱟᱹᱰᱤ ᱰᱤᱥᱤᱯᱞᱤᱱ ᱦᱚᱸ ᱛᱟᱦᱮᱸ ᱫᱚᱨᱠᱟᱨ ᱵᱚᱞ ᱮᱱᱮᱡ ᱫᱚ, ᱛᱚᱵᱮ ᱩᱛᱟᱹᱨ ᱵᱚᱞ ᱮᱱᱮᱡ ᱫᱚᱢ ᱫᱟᱲᱮᱭᱟᱜᱼᱟ᱾ ᱟᱫᱚ ᱤᱧᱟᱹᱜ ᱫᱤᱱ ᱢᱟ ᱤᱧ ᱢᱟ ᱯᱷᱤᱴ ᱢᱟ ᱩᱱᱟᱹᱜ ᱵᱟᱹᱧ ᱛᱟᱦᱮᱸ ᱞᱮᱱᱟ, ᱟᱨ ᱠᱚᱲᱟ ᱠᱚ ᱢᱟᱲᱟᱝ ᱨᱤᱧ ᱢᱮᱛᱟ ᱠᱚ ᱠᱟᱱ ᱜᱮᱭᱟ ᱛᱟᱦᱮᱸᱫ, ᱟᱨ ᱯᱞᱮᱭᱟᱨ ᱦᱚᱸ ᱚᱱᱠᱟ ᱵᱟᱹᱪᱩᱜ ᱠᱚᱣᱟ, ᱮᱱᱠᱷᱟᱱ ᱵᱟᱫᱽᱫᱷᱚ ᱛᱮ ᱤᱧ ᱦᱚᱸ ᱱᱟᱥᱮᱱᱟᱜ ᱤᱧ ᱮᱱᱮᱡ ᱧᱚᱜ ᱜᱮᱭᱟ᱾ ᱥᱮᱠᱮᱱᱰ ᱫᱟᱲᱮ ᱠᱚ ᱠᱷᱟᱱ ᱫᱚᱞᱮ ᱥᱮᱠᱮᱱᱰ ᱢᱮᱪ ᱠᱷᱚᱱᱟᱜ ᱫᱚᱞᱮ ᱫᱩᱲᱩᱵ ᱠᱚᱜᱼᱟ᱾ ᱟᱫᱚ ᱪᱤᱠᱟᱹᱭᱟᱢ ᱢᱟ, ᱵᱟᱝ ᱜᱟᱱ ᱩᱛᱟᱹᱨ ᱞᱮᱱᱟ, ᱟᱨ ᱮᱱᱮᱡ ᱢᱟ ᱠᱷᱮᱞ ᱢᱟ ᱵᱮᱥ ᱜᱮ ᱦᱩᱭ ᱞᱮᱱᱟ᱾ ᱟᱫᱚ ᱦᱤᱱᱫᱤ ᱢᱮᱱ ᱠᱟᱛᱷᱟ ᱛᱮᱠᱚ ᱢᱮᱱᱟ, ᱢᱟᱱᱮ, अच्छा खेलेगा तो लोग बजाएंगे ताली, और अच्छा नहीं खेलेगा तो लोग बोलेंगे गाली। ᱟᱫᱚ ᱚᱱᱮ ᱚᱱᱠᱟ ᱠᱟᱛᱷᱟ᱾ ᱟᱫᱚ ᱟᱨ ᱱᱤᱛᱚᱜ ᱫᱚᱠᱚ ᱥᱩᱨ ᱟᱠᱟᱫᱤᱧᱟ ᱨᱩᱴᱤ ᱟᱨ ᱯᱚᱱᱤᱨ ᱛᱷᱟᱹᱞᱤ᱾ ᱟᱫᱚ ᱡᱚᱢ ᱵᱟᱲᱟ ᱠᱟᱛᱮ ᱦᱟᱸᱜ ᱞᱮ ᱵᱤᱫᱟᱹᱭᱚᱜᱼᱟ ᱡᱮ ᱡᱟᱦᱟᱸ᱾ ᱟᱨ ᱨᱟᱡᱟ ᱫᱟ ᱦᱚᱸ ᱛᱮᱦᱮᱧ ᱫᱚ ᱟᱹᱰᱤ ᱡᱳᱨᱮ ᱯᱤᱴᱟᱹᱭᱮᱜᱼᱟ ᱫᱟᱠᱟ, ᱢᱟᱱᱮ ᱡᱚᱢᱮᱜᱼᱟ᱾ ᱨᱮᱸᱜᱮᱡ ᱛᱮ? ᱵᱚᱠᱟ ᱥᱮᱨ ᱞᱮᱠᱟ ᱯᱩᱨᱟᱹᱢ ᱯᱤᱴᱟᱹᱣ ᱟᱨ ᱯᱤᱴᱟᱹᱣ ᱠᱟᱜ ᱠᱟᱱᱟ᱾ ᱟᱨ ᱤᱧᱟᱹᱜ ᱟᱭᱴᱮᱢ ᱫᱚ ᱛᱟᱵᱚᱱ ᱦᱟᱸᱜ ᱨᱩᱴᱤ ᱟᱨ ᱯᱚᱱᱤᱨ᱾ ᱱᱚᱣᱟ ᱫᱚ ᱯᱚᱱᱤᱨ ᱠᱟᱱᱟ, ᱱᱚᱣᱟ ᱫᱚ ᱦᱟᱸᱜ ᱥᱟᱫᱟ ᱟᱭᱴᱮᱢ ᱪᱮᱫ ᱠᱚᱪᱚᱝ, ᱟᱨ ᱱᱚᱣᱟ ᱫᱚ ᱦᱟᱸᱜ ᱤᱭᱟᱹ ᱠᱟᱱᱟ, ᱥᱟᱫᱟ ᱛᱟᱲᱠᱟ ᱠᱟᱱᱟ᱾ ᱟᱨ ᱛᱟᱵᱚᱱ ᱵᱟᱹᱨᱯᱟᱫᱟ ᱵᱟᱡᱟᱨ ᱠᱷᱚᱱᱟᱜ ᱫᱚ ᱰᱟᱭᱨᱮᱠᱴ ᱥᱮᱴᱮᱨ ᱦᱩᱭᱱᱟ ᱱᱚᱣᱟ ᱠᱤᱝᱯᱷᱤᱥᱚᱨ ᱰᱮᱨᱟ ᱛᱮ, ᱱᱚᱰᱮ ᱦᱟᱛᱟ, ᱡᱷᱟᱲᱠᱷᱚᱸᱰ ᱫᱤᱥᱚᱢ᱾ ᱟᱨ ᱦᱤᱡᱩᱜ ᱡᱚᱠᱷᱟᱡ ᱫᱚ ᱱᱟᱦᱟᱜ ᱵᱚᱲᱟᱜᱚᱲᱟ ᱥᱮᱫ ᱞᱮᱠᱟ ᱛᱮᱞᱮ ᱦᱮᱡ ᱮᱱᱟ᱾ ᱤᱧ ᱢᱟ ᱜᱟᱹᱰᱤ ᱨᱤᱧ ᱜᱤᱛᱤᱡ ᱞᱮᱱᱟ ᱛᱟᱦᱮᱸᱫ, ᱡᱟᱹᱯᱤᱫ ᱞᱮᱫ ᱟᱹᱧ ᱛᱟᱦᱮᱸᱫ, ᱵᱟᱹᱧ ᱴᱷᱤᱠᱟᱹ ᱞᱮᱫᱼᱟ᱾ ᱟᱨ ᱱᱚᱰᱮ ᱠᱤᱝᱯᱷᱤᱥᱚᱨ ᱰᱮᱨᱟ ᱛᱮ ᱥᱮᱴᱮᱨ ᱠᱟᱛᱮᱫ ᱦᱚᱸ ᱢᱤᱫ ᱮᱵᱷᱮᱱ ᱡᱟᱹᱯᱤᱫ ᱠᱟᱛᱮᱫ ᱢᱟᱱᱮ ᱵᱮᱨᱮᱫ ᱟᱠᱟᱱᱟ ᱱᱟᱦᱟᱜ᱾ ᱱᱤᱛᱚᱜ ᱥᱮᱛᱟᱜ ᱥᱮᱛᱟᱜ ᱪᱮᱛᱟᱱ ᱨᱮ ᱢᱮᱱᱟᱜᱼᱟ ᱴᱟᱭᱤᱢ ᱫᱚ᱾ ᱟᱨ ᱚᱱᱮ ᱚᱱᱠᱟ ᱦᱚᱞᱟ ᱢᱟ ᱪᱮᱫ ᱫᱤᱱ ᱠᱚ ᱠᱷᱟᱨᱟᱯ ᱜᱮ ᱛᱟᱦᱮᱸ ᱞᱮᱱᱟ, ᱮᱠᱥᱤᱰᱮᱱᱴ ᱠᱚ ᱪᱮᱫ ᱠᱚ ᱦᱩᱭᱱᱟ, ᱟᱹᱰᱤ ᱢᱩᱥᱠᱤᱞᱮᱢ ᱵᱩᱡᱷᱟᱹᱣᱟ᱾ ᱟᱨ ᱠᱚᱲᱟ ᱠᱚ ᱱᱤᱛᱚᱜ ᱡᱟᱹᱯᱤᱫ ᱵᱟᱲᱟ ᱟᱠᱟᱫ ᱠᱚ᱾ ᱟᱹᱣᱨᱤ ᱠᱚ ᱮᱵᱷᱮᱱᱚᱜᱼᱟ᱾ ᱟᱨ ᱨᱟᱵᱟᱝ ᱠᱟᱱᱟ ᱪᱮ ᱱᱤᱛᱚᱜ ᱥᱮᱛᱟᱜ ᱥᱮᱛᱟᱜ ᱵᱮᱲᱟ ᱢᱟ ᱟᱹᱰᱤ ᱠᱚᱰᱨᱟ ᱠᱚ ᱡᱟᱹᱯᱤᱫ ᱟᱠᱟᱫᱼᱟ, ᱯᱩᱨᱟᱹ ᱪᱮᱫ ᱠᱩᱠᱢᱩ ᱠᱚᱠᱚ ᱧᱮᱞᱮᱫᱼᱟ ᱮᱱᱛᱮᱫ᱾ ᱚᱠᱚᱭ ᱠᱚᱲᱟ ᱦᱚᱸ ᱵᱟᱠᱚ ᱵᱮᱨᱮᱫ ᱟᱠᱟᱱᱟ, ᱤᱧ ᱜᱮ ᱱᱟᱦᱟᱜ ᱤᱧ ᱵᱮᱨᱮᱫ ᱟᱠᱟᱱᱟ᱾ ᱟᱨ ᱵᱩᱫᱷᱮᱥ ᱫᱟᱫᱟᱭ ᱵᱮᱨᱮᱫ ᱟᱠᱟᱱᱟ, ᱩᱱᱤ ᱵᱷᱤᱰᱤᱭᱳ ᱯᱩᱨᱟᱹ ᱞᱟᱭᱠᱤ ᱪᱮ ᱥᱴᱮᱴᱟᱥ ᱵᱷᱤᱰᱤᱭᱳ ᱧᱮᱞᱮᱫᱼᱟ ᱩᱱᱤ᱾ ᱚᱱᱟ ᱠᱚᱬ ᱥᱮᱫ ᱨᱮ ᱜᱤᱛᱤᱡ ᱟᱠᱟᱱᱟ᱾ ᱟᱨ ᱚᱠᱚᱭ ᱪᱚ ᱧᱤᱫᱟᱹᱭ ᱩᱫᱩᱨ ᱠᱮᱫᱼᱟ, ᱛᱮᱦᱮᱧ ᱫᱚ ᱵᱩᱫᱷᱮ ᱫᱟᱫᱟ ᱵᱟᱭ ᱩᱫᱩᱨ ᱞᱮᱫᱼᱟ ᱯᱟᱪᱮ᱾ ᱥᱮ ᱩᱫᱩᱨ ᱞᱮᱫ ᱜᱮᱭᱟ, ᱤᱧ ᱦᱚᱸ ᱵᱟᱹᱧ ᱴᱷᱤᱠᱟᱹ ᱞᱮᱫᱼᱟ᱾ ᱟᱹᱰᱤ ᱠᱚᱰᱨᱟᱧ ᱡᱟᱹᱯᱤᱫ ᱞᱮᱫ ᱫᱚ᱾ ᱢᱩᱪᱟᱹᱫ ᱨᱮ ᱵᱩᱫᱷᱮ ᱫᱟᱫᱟᱭ ᱜᱤᱛᱤᱡ ᱟᱠᱟᱱᱟ᱾ ᱟᱨ ᱱᱩᱭ ᱫᱚ ᱨᱤᱢᱤᱠᱥ ᱡᱟᱢᱥᱮᱫᱽᱯᱩᱨ ᱨᱤᱱᱤᱡ ᱥᱟᱭ ᱰᱤᱯᱷᱮᱱᱥ᱾ ᱟᱨ ᱱᱩᱭ ᱫᱚ ᱨᱚᱧᱡᱤᱛ ᱵᱚᱠᱚᱧ ᱠᱟᱱᱟᱭ᱾ ᱟᱹᱰᱤ ᱠᱚᱰᱨᱟ ᱡᱟᱹᱯᱤᱫ ᱟᱠᱟᱫ, ᱠᱩᱠᱢᱩ ᱠᱚ ᱯᱟᱞᱮᱫ ᱮ ᱧᱮᱞᱮᱫᱼᱟ᱾ ᱵᱟᱵᱚ ᱰᱤᱥᱴᱟᱵᱽ ᱠᱚᱣᱟ, ᱰᱤᱥᱴᱟᱵᱽ ᱫᱚ ᱠᱟᱹᱴᱤᱡ ᱫᱮᱠᱷᱟᱣ ᱜᱤᱧ ᱫᱮᱠᱷᱟᱣ ᱧᱚᱜ ᱟᱯᱮ ᱠᱟᱱᱟ᱾ ᱟᱨ ᱵᱟᱫ ᱵᱟᱹᱠᱤ ᱠᱚᱲᱟ ᱠᱚᱫᱚ ᱱᱚᱛᱮ ᱨᱮᱠᱚ ᱜᱤᱛᱤᱡ ᱟᱠᱟᱱᱟ᱾ ᱯᱩᱨᱟᱹ ᱩᱭᱩ ᱯᱚᱴᱚᱢ ᱠᱟᱛᱮᱫ ᱠᱚ ᱜᱤᱛᱤᱡ ᱟᱠᱟᱱᱟ᱾ ᱟᱨ ᱡᱳᱨ ᱫᱷᱟᱨᱟᱧ ᱢᱮᱱ ᱟᱠᱟᱫ ᱠᱷᱟᱱ ᱵᱮᱨᱮᱫ ᱩᱛᱟᱹᱨᱚᱜ ᱟᱠᱚ, ᱚᱱᱟ ᱠᱷᱟᱹᱛᱤᱨ ᱵᱟᱹᱭ ᱵᱟᱹᱭ ᱫᱷᱟᱨᱟ ᱜᱤᱧ ᱢᱮᱱᱮᱫᱼᱟ᱾ ᱟᱨ ᱱᱮᱛᱟᱨ ᱵᱟᱫ ᱵᱟᱹᱠᱤ ᱠᱚᱲᱟ ᱠᱚ᱾ ᱦᱮᱞᱳ᱾ ᱦᱮᱞᱳ᱾ ᱦᱮᱸ᱾ ᱢᱟᱹᱨ ᱠᱚᱲᱟ ᱠᱚ ᱵᱮᱨᱮᱫ ᱯᱮ, ᱥᱤᱢ ᱠᱚ ᱠᱚ ᱨᱟᱜ ᱠᱮᱜᱼᱟ᱾ ᱴᱟᱭᱤᱢ ᱦᱚᱸ ᱥᱮᱛᱟᱜ ᱩᱛᱟᱹᱨ ᱮᱱᱟ, 6ᱴᱟ ᱵᱟᱡᱟᱣᱮᱱᱟ᱾ ᱵᱮᱨᱮᱫ ᱯᱮ ᱠᱚᱲᱟ ᱠᱚ᱾ ᱟᱥᱠᱟ ᱯᱩᱥᱠᱩᱜ ᱠᱟᱱᱟ ᱠᱚ᱾ ᱡᱚᱜᱚᱛ ᱫᱟ, ᱴᱟᱭᱤᱢ ᱵᱟᱡᱟᱣᱮᱱᱟ 6ᱴᱟ, ᱵᱮᱨᱮᱫ ᱯᱮ᱾ ᱵᱚᱠᱚᱧ, ᱫᱮᱞᱟ ᱵᱮᱨᱮᱫ ᱯᱮ᱾ ᱟᱨ ᱛᱟᱵᱚᱱ ᱚᱱᱮ ᱚᱱᱠᱟ ᱛᱮᱦᱮᱧ ᱫᱚ ᱢᱮᱫᱦᱟ ᱵᱟᱹᱧ ᱦᱩᱛᱩᱢ ᱟᱠᱟᱱᱟ᱾ ᱟᱨ ᱥᱮᱛᱟᱜ ᱦᱚᱸ ᱥᱮᱛᱟᱜ ᱤᱫᱤᱜ ᱠᱟᱱᱟ᱾ ᱱᱤᱛᱚᱜ ᱫᱚ 6ᱴᱟ ᱢᱟ ᱴᱟᱭᱤᱢ ᱢᱟ ᱥᱟᱰᱮᱭᱮᱱᱟ, ᱢᱟᱱᱮ ᱦᱚᱞᱟ ᱢᱟ 31 ᱛᱟᱹᱨᱤᱠᱷ ᱛᱟᱦᱮᱸ ᱞᱮᱱᱟ, ᱛᱮᱦᱮᱧ ᱫᱚ 1 ᱛᱟᱹᱨᱤᱠᱷ ᱠᱟᱱᱟ᱾ ᱟᱨ ᱦᱚᱞᱟ ᱢᱟ ᱵᱟᱹᱨᱤᱯᱟᱫᱟ ᱫᱩᱲᱩᱵ ᱠᱟᱛᱮ ᱰᱟᱭᱨᱮᱠᱴ ᱦᱟᱛᱟ ᱦᱮᱡ ᱦᱩᱭᱱᱟ᱾ ᱟᱫᱚ ᱛᱮᱦᱮᱧ ᱚᱠᱟ ᱥᱮᱫ ᱪᱚᱝ ᱦᱟᱸᱜ ᱯᱨᱳᱜᱨᱟᱢ ᱢᱮᱱᱟᱜᱼᱟ, ᱟᱫᱚ ᱚᱱᱟ ᱫᱚ ᱦᱟᱸᱜ ᱱᱮᱠᱥᱴ ᱵᱷᱤᱰᱤᱭᱳ ᱨᱮ ᱦᱟᱸᱜ ᱤᱧ ᱫᱮᱠᱷᱟᱣ ᱯᱮᱭᱟ ᱛᱟᱵᱚᱱ᱾ ᱟᱨ ᱤᱧ ᱦᱚᱸ ᱚᱱᱮ ᱚᱱᱠᱟ ᱯᱷᱤᱴ ᱨᱮᱢᱟ ᱩᱱᱟᱹᱜ ᱵᱟᱹᱪᱩᱜ ᱤᱧᱟ, ᱟᱨ ᱠᱚᱲᱟᱣᱟᱜ ᱠᱟᱛᱷᱟ ᱦᱚᱸ ᱵᱟᱝ ᱜᱤᱰᱤ ᱵᱟᱝ ᱛᱮᱦᱚᱸ ᱵᱟᱝ ᱪᱮᱦᱨᱟᱜᱼᱟ᱾ ᱟᱫᱚ ᱚᱱᱟ ᱦᱤᱥᱟᱹᱵ ᱛᱮ ᱦᱮᱡ ᱦᱩᱭᱱᱟ᱾ ᱟᱫᱚ ᱛᱮᱦᱮᱧ ᱚᱠᱟ ᱥᱮᱫ ᱯᱨᱳᱜᱨᱟᱢᱚᱜ ᱠᱟᱱᱟ ᱱᱟᱦᱟᱜ, ᱟᱨ ᱚᱱᱟ ᱫᱚ ᱱᱟᱦᱟᱜ ᱱᱮᱠᱥᱴ ᱵᱷᱤᱰᱤᱭᱳ ᱨᱤᱧ ᱫᱮᱠᱷᱟᱣ ᱯᱮᱭᱟ ᱛᱟᱵᱚᱱ᱾ ᱟᱫᱚ ᱛᱮᱦᱮᱧᱟᱜ ᱵᱷᱤᱰᱤᱭᱳ ᱫᱚ ᱱᱤᱝᱠᱟᱹ ᱫᱷᱟᱨᱟ ᱜᱮ᱾ ᱟᱨ ᱦᱚᱞᱟ ᱢᱟ ᱚᱱᱮ ᱚᱱᱠᱟ ᱟᱹᱰᱤ ᱚᱥᱟᱹᱜᱩᱱ ᱜᱮ ᱛᱟᱦᱮᱸ ᱞᱮᱱᱟ, ᱮᱠᱥᱤᱰᱮᱱᱴ ᱠᱚ ᱪᱮᱫ ᱠᱚ ᱦᱩᱭᱱᱟ ᱮᱱᱛᱮᱫ, ᱟᱫᱚ ᱦᱚᱲ ᱜᱮ ᱵᱟᱞᱮ ᱪᱮᱠᱟ ᱞᱮᱱᱟ, ᱚᱱᱟᱜᱮ ᱟᱹᱰᱤ ᱱᱟᱯᱟᱭ ᱠᱟᱛᱷᱟ᱾ ᱟᱫᱚ ᱜᱟᱹᱰᱤ ᱜᱮ ᱱᱟᱦᱟᱜ ᱪᱤᱠᱟᱹᱭᱮᱱᱟ, ᱚᱱᱟ ᱫᱚ ᱵᱟᱹᱨᱯᱟᱫᱟ ᱵᱟᱡᱟᱨ ᱨᱮᱠᱚ ᱡᱩᱛᱨᱟᱹᱣᱮᱫᱼᱟ ᱱᱟᱦᱟᱜ, ᱛᱮᱦᱮᱧ ᱪᱮ ᱜᱟᱯᱟ ᱢᱮᱭᱟᱝ ᱵᱷᱤᱛᱟᱹᱨ ᱱᱟᱦᱟᱜ ᱠᱚ ᱟᱹᱜᱩᱭᱟ ᱛᱟᱵᱚᱱ᱾ ᱟᱫᱚ ᱴᱷᱤᱠ ᱜᱮᱭᱟ, ᱢᱟ ᱛᱮᱦᱮᱧᱟᱜ ᱵᱷᱤᱰᱤᱭᱳ ᱫᱚ ᱱᱤᱝᱠᱟᱹ ᱫᱷᱟᱨᱟ ᱜᱮ, ᱟᱨ ᱱᱮᱠᱥᱴ ᱵᱷᱤᱰᱤᱭᱳ ᱨᱮᱵᱚ ᱧᱟᱯᱟᱢᱟ᱾ ᱟᱨ ᱠᱚᱲᱟ ᱠᱚᱦᱚᱸ ᱱᱤᱛᱚᱜ ᱫᱚᱠᱚ ᱵᱮᱨᱮᱫ ᱡᱟᱣᱨᱟ ᱜᱚᱫ ᱮᱱᱟ᱾ ᱵᱚᱠᱚᱧ ᱵᱮᱨᱮᱫ ᱢᱮ, ᱥᱤᱢ ᱠᱚᱠᱚ ᱨᱟᱜ ᱠᱮᱜᱼᱟ᱾ ᱚᱠᱛᱚ ᱜᱷᱟᱹᱲᱤ ᱠᱚᱢ ᱡᱟᱹᱯᱤᱫ ᱠᱟᱜᱼᱟ, ᱦᱮᱸ? ᱴᱟᱭᱤᱢ ᱴᱮᱵᱩᱞ ᱜᱮ ᱵᱟᱢ ᱢᱮᱱᱴᱮᱱᱮᱜᱼᱟ᱾ ᱟᱫᱚ ᱢᱟ ᱴᱷᱤᱠ ᱜᱮᱭᱟ, ᱛᱮᱦᱮᱧᱟᱜ ᱵᱷᱤᱰᱤᱭᱳ ᱫᱚ ᱱᱤᱝᱠᱟᱹ ᱫᱷᱟᱨᱟ ᱜᱮ᱾ ᱛᱚ ᱢᱩᱪᱟᱹᱫ ᱨᱮᱢᱟ ᱥᱟᱱᱟᱢ ᱠᱚᱜᱮ ᱤᱧ ᱯᱟᱦᱴᱟ ᱥᱮᱫ ᱠᱷᱚᱱᱟᱜ ᱡᱚᱦᱟᱨ᱾